ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱯᱨᱚᱠᱨᱤᱛᱤ ᱥᱟᱶ ᱜᱟᱛᱮ ᱠᱟᱛᱮ ᱨᱟᱹᱥᱠᱟᱹ ᱧᱟᱢ ᱞᱮᱠᱟᱱ ᱥᱮᱪᱮᱫ ᱨᱮᱭᱟᱜ ᱮ ᱯᱚᱨᱛᱚᱱ ᱞᱮᱫᱟ ᱨᱚᱵᱤᱱᱫᱨᱚᱱᱟᱛᱷ ᱴᱷᱟᱠᱩᱨ, ᱟᱨ ᱚᱱᱟ ᱥᱮᱪᱮᱫ ᱪᱤᱱᱛᱟᱹ ᱛᱮᱦᱮᱧᱟᱜ ᱫᱤᱱ ᱨᱮᱦᱚᱸ ᱡᱚᱣᱟᱣᱚᱜ ᱠᱟᱱᱟ᱾ ᱟᱨ ᱚᱱᱟ ᱫᱤᱥᱟᱹ ᱠᱟᱛᱮ ᱜᱮ ᱠᱮᱱᱫᱨᱤᱭᱚ ᱥᱮᱪᱮᱫ ᱟᱹᱨᱤ ᱛᱮᱭᱟᱨ ᱟᱠᱟᱱᱟ ᱢᱮᱱᱛᱮ ᱵᱤᱥᱥᱚᱵᱷᱟᱨᱚᱛᱤ ᱥᱟᱸᱜᱷᱟᱨ ᱨᱮ ᱛᱟᱦᱮᱸ ᱠᱟᱱ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩᱭ ᱞᱟᱹᱭ ᱥᱚᱫᱚᱨ ᱟᱠᱟᱫᱟ᱾ ᱛᱮᱦᱮᱧ ᱩᱱᱤ ᱫᱚ ᱥᱟᱱᱛᱤᱱᱤᱠᱮᱛᱚᱱ ᱨᱮ ᱵᱤᱥᱥᱚᱵᱷᱟᱨᱚᱛᱤ ᱥᱚᱢᱟᱵᱚᱨᱛᱚᱱ ᱟᱠᱷᱲᱟ ᱨᱮ ᱛᱤᱨᱞᱟᱹ ᱥᱮᱪᱮᱫ ᱯᱟᱨᱥᱟᱞ ᱥᱟᱶᱛᱮ ᱠᱩᱲᱤ ᱜᱤᱫᱟᱹᱨ ᱩᱛᱱᱟᱹᱣ ᱨᱮ ᱫᱤᱥᱚᱢ ᱦᱚᱨ ᱫᱤᱥᱟᱹ ᱩᱫᱩᱜ ᱞᱟᱹᱜᱤᱫ ᱵᱤᱥᱥᱚᱵᱷᱟᱨᱚᱛᱤ ᱞᱟᱦᱟ ᱦᱤᱡᱩᱜ ᱮ ᱛᱩᱫᱮᱞᱟᱣ ᱫᱮᱭᱟ᱾ ᱨᱟᱥᱴᱨᱚᱯᱚᱛᱤ ᱫᱚ ᱵᱤᱥᱥᱚᱵᱷᱟᱨᱚᱛᱤ ᱨᱮ ᱯᱟᱹᱴᱷᱩᱣᱟᱹ ᱠᱚᱲᱟ ᱠᱩᱲᱤ ᱥᱚᱢᱟᱱ ᱥᱚᱢᱟᱱ ᱧᱮᱞ ᱠᱟᱛᱮ ᱢᱚᱱᱮ ᱨᱮ ᱯᱩᱨᱛᱩᱠ ᱮ ᱵᱩᱡᱷᱟᱹᱣ ᱠᱮᱫᱟ᱾ ᱥᱟᱯᱲᱟᱣ ᱟᱠᱷᱲᱟ ᱨᱮ ᱨᱟᱡᱽᱡᱚᱯᱟᱞ ᱥᱤ ᱵᱷᱤ ᱟᱱᱚᱱᱫᱚ ᱵᱳᱥ ᱟᱭᱟᱜ ᱵᱷᱟᱥᱚᱱ ᱨᱮ ᱨᱚᱵᱤᱱᱫᱨᱚᱱᱟᱛᱷ ᱟᱜ ᱥᱮᱪᱮᱫ ᱵᱮᱵᱚᱥᱛᱷᱟ ᱨᱮᱭᱟᱜ ᱠᱟᱛᱷᱟᱭ ᱥᱟᱵ ᱨᱟᱠᱟᱵ ᱠᱮᱫᱟ᱾ ᱱᱚᱣᱟ ᱢᱟᱲᱟᱝ ᱨᱟᱥᱴᱨᱚᱯᱚᱛᱤ ᱛᱮᱦᱮᱧ ᱛᱤᱠᱤᱱ ᱚᱠᱛᱮ ᱥᱟᱱᱛᱤᱱᱤᱠᱮᱛᱚᱱ ᱮ ᱥᱮᱴᱮᱨ ᱮᱱᱟ ᱩᱰᱟᱹᱱ ᱥᱮᱱᱟᱣᱟᱜ ᱦᱮᱞᱤᱠᱚᱯᱴᱟᱨ ᱛᱮ᱾ ᱚᱸᱰᱮ ᱠᱷᱚᱱ ᱨᱚᱵᱤᱱᱫᱨᱚ ᱚᱛᱤᱛᱷᱤ ᱱᱤᱵᱟᱥ ᱨᱮᱭ ᱵᱟᱹᱥᱭᱟᱹᱢ ᱮᱱᱟ᱾ ᱚᱱᱟ ᱛᱟᱭᱚᱢ ᱨᱚᱵᱤᱱᱫᱨᱚ ᱵᱷᱚᱵᱚᱱ ᱮ ᱢᱚᱦᱰᱟᱭᱮᱱᱟ᱾ ᱚᱸᱰᱮ ᱨᱚᱵᱤᱱᱫᱨᱚᱱᱟᱛᱷ ᱢᱟᱹᱱ ᱢᱟᱱᱚᱛ ᱪᱟᱞ ᱛᱟᱭᱚᱢ ᱠᱚᱞᱟ ᱵᱷᱚᱵᱚᱱ ᱟᱨ ᱥᱚᱝᱜᱤᱛ ᱵᱷᱚᱵᱚᱱ ᱥᱟᱶᱛᱮ ᱟᱢᱨᱚ ᱠᱩᱧᱡᱚ ᱦᱤᱨᱤ ᱟᱠᱟᱫᱟ᱾ ᱟᱞᱮᱨᱮᱱ ᱠᱷᱚᱵᱚᱨᱤᱭᱟᱹᱭ ᱵᱟᱲᱟᱭ ᱦᱚᱪᱚ ᱟᱠᱟᱫ ᱞᱮᱭᱟ, ᱥᱚᱢᱟᱵᱚᱨᱛᱚᱱ ᱛᱟᱭᱚᱢ ᱨᱟᱥᱴᱨᱚᱯᱚᱛᱤ ᱫᱚ ᱠᱳᱞᱠᱟᱛᱟᱭ ᱢᱚᱦᱰᱟᱭᱮᱱᱟ᱾ ᱵᱤᱫᱟᱹᱭ ᱡᱚᱦᱟᱨ ᱮ ᱪᱟᱞ ᱟᱫᱮᱭᱟ ᱢᱚᱱᱛᱨᱤ ᱪᱚᱱᱫᱨᱚᱱᱟᱛᱷ ᱥᱤᱝᱦᱚ᱾ ᱯᱮᱱ ᱟᱨ ᱟᱫᱷᱟᱨ ᱞᱤᱝᱠ ᱨᱮᱭᱟᱜ ᱚᱠᱛᱮ ᱥᱤᱢᱟᱹ 30 ᱡᱩᱱ ᱦᱟᱹᱵᱤᱡ ᱵᱟᱲᱦᱟᱣ ᱮᱱᱟ᱾ ᱱᱚᱣᱟ ᱢᱟᱲᱟᱝ ᱱᱚᱣᱟ ᱚᱠᱛᱮ ᱥᱤᱢᱟᱹ ᱫᱚ ᱛᱟᱦᱮᱸ ᱠᱟᱱᱟ 31 ᱢᱟᱨᱪ᱾ ᱠᱮᱱᱫᱨᱤᱭᱚ ᱯᱨᱚᱛᱛᱚᱠᱠᱷᱚ ᱠᱚᱨ ᱯᱚᱨᱥᱚᱫ, CBDT, ᱛᱮᱦᱮᱧ ᱢᱤᱫ ᱩᱪᱷᱟᱹᱱ ᱛᱟᱞᱟᱛᱮ ᱱᱚᱣᱟ ᱚᱠᱛᱮ ᱥᱤᱢᱟᱹ ᱵᱟᱲᱦᱟᱣ ᱨᱮᱭᱟᱜ ᱠᱟᱛᱷᱟᱭ ᱩᱪᱷᱟᱹᱱ ᱥᱚᱫᱚᱨ ᱟᱠᱟᱫᱟ᱾ ᱱᱚᱣᱟ ᱨᱮ ᱟᱨᱦᱚᱸ ᱞᱟᱹᱭ ᱦᱩᱭ ᱠᱟᱱᱟ, 30 ᱡᱩᱱ ᱵᱷᱤᱛᱨᱤ ᱛᱮ ᱯᱮᱱ ᱟᱫᱷᱟᱨ ᱞᱤᱝᱠ ᱵᱟᱝ ᱦᱩᱭ ᱞᱮᱱᱠᱷᱟᱱ 1 ᱡᱩᱞᱟᱭ ᱠᱷᱚᱱ ᱠᱚᱨ ᱠᱚ ᱮᱢᱮᱫ ᱠᱟᱱ ᱦᱚᱲ ᱠᱚᱣᱟᱜ ᱯᱮᱱ ᱠᱟᱨᱰ ᱵᱟᱹᱛᱤᱞᱚᱜᱼᱟ᱾ ᱚᱱᱟ ᱛᱟᱭᱚᱢ 30 ᱫᱤᱱ ᱵᱷᱤᱛᱨᱤ ᱛᱮ 1000 ᱴᱟᱠᱟ ᱡᱩᱨᱤᱢᱟᱱᱟ ᱮᱢ ᱠᱟᱛᱮ ᱟᱫᱷᱟᱨ ᱱᱚᱢᱵᱚᱨ ᱟᱛᱮ ᱱᱮᱦᱚᱨ ᱛᱟᱭᱚᱢ ᱜᱮ ᱯᱮᱱ ᱠᱟᱨᱰ ᱟᱨᱦᱚᱸ ᱪᱟᱹᱞᱩ ᱜᱟᱱᱚᱜᱼᱟ᱾ ᱟᱠᱟᱥᱵᱟᱬᱤ ᱨᱮᱱ ᱠᱷᱚᱵᱚᱨᱮ ᱞᱟᱹᱭ ᱥᱚᱫᱚᱨ ᱟᱠᱟᱫᱟ, ᱱᱮ ᱦᱟᱹᱵᱤᱡ ᱛᱮ ᱫᱤᱥᱚᱢ ᱨᱮ 51 ᱠᱟᱨᱳᱲ ᱜᱚᱴᱟᱝ ᱟᱫᱷᱟᱨ ᱯᱮᱱ ᱞᱤᱝᱠ ᱦᱩᱭ ᱟᱠᱟᱱᱟ᱾ ᱠᱳᱞᱠᱟᱛᱟ ᱦᱟᱭᱠᱳᱨᱴ ᱫᱚ ᱯᱚᱧᱪᱟᱭᱮᱛ ᱵᱟᱪᱷᱱᱟᱣ ᱞᱟᱹᱭᱛᱮ ᱡᱟᱦᱟᱱ ᱛᱤ ᱵᱟᱭ ᱞᱟᱜᱟᱣᱟ᱾ ᱥᱤᱨᱟᱹ ᱵᱤᱪᱟᱹᱨᱤᱭᱟᱹ ᱯᱨᱚᱠᱟᱥ ᱥᱨᱤᱵᱟᱥᱛᱚᱵ ᱟᱨ ᱵᱤᱪᱟᱹᱨᱤᱭᱟᱹ ᱨᱟᱡᱚᱥᱨᱤ ᱵᱷᱚᱨᱚᱫᱣᱟᱡᱟᱜ ᱰᱤᱵᱤᱥᱚᱱ ᱵᱮᱧᱪ ᱛᱮᱦᱮᱧ ᱮ ᱞᱟᱹᱭ ᱥᱚᱫᱚᱨ ᱟᱠᱟᱫᱟ, ᱯᱚᱧᱪᱟᱭᱮᱛ ᱵᱟᱪᱷᱱᱟᱣ ᱞᱟᱹᱭᱛᱮ ᱯᱚᱱᱚᱛ ᱵᱟᱪᱷᱚᱱ ᱠᱚᱢᱤᱥᱚᱱ ᱜᱮ ᱥᱟᱱᱟᱢ ᱞᱮᱠᱟᱱᱟᱜ ᱮ ᱜᱚᱴᱟᱭᱟ᱾ ᱰᱤᱵᱤᱥᱚᱱ ᱵᱮᱧᱪ ᱯᱚᱥᱴᱚ ᱥᱟᱹᱦᱤᱡ ᱮ ᱞᱟᱹᱭ ᱟᱠᱟᱫᱟ, ᱵᱟᱪᱷᱱᱟᱣ ᱵᱤᱥᱚᱭ ᱛᱮ ᱟᱫᱟᱞᱚᱛ ᱫᱚ ᱡᱟᱦᱟᱸ ᱞᱮᱠᱟ ᱜᱮ ᱛᱤ ᱵᱟᱭ ᱞᱟᱜᱟᱣᱟ᱾ ᱞᱟᱹᱭ ᱛᱚᱨᱟ ᱞᱮᱠ ᱠᱟᱱᱟ, ᱠᱮᱱᱫᱨᱤᱭᱚ ᱵᱟᱦᱤᱱᱤ ᱵᱟᱦᱟᱞᱤ ᱠᱟᱛᱮ ᱯᱚᱧᱪᱟᱭᱮᱛ ᱵᱟᱪᱷᱱᱟᱣ ᱦᱩᱭ ᱚᱪᱚ ᱥᱟᱶᱛᱮ ᱳᱵᱤᱥᱤ ᱠᱚ ᱞᱮᱠᱷᱟ ᱞᱟᱹᱭᱛᱮ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱦᱟᱭᱠᱳᱨᱴ ᱨᱮ ᱡᱚᱱᱚᱥᱟᱨᱛᱷᱚ ᱢᱟᱢᱞᱟᱭ ᱫᱟᱭᱮᱨ ᱞᱮᱫᱟ᱾ ᱢᱟᱢᱞᱟ ᱨᱮᱭᱟᱜ ᱥᱩᱱᱟᱱᱤ ᱚᱠᱛᱮ ᱯᱚᱧᱪᱟᱭᱮᱛ ᱵᱟᱪᱷᱱᱟᱣ ᱨᱮᱭᱟᱜ ᱰᱷᱟᱹᱨᱣᱟᱹ ᱩᱪᱷᱟᱹᱱ ᱪᱮᱛᱟᱱ ᱟᱫᱟᱞᱚᱛ ᱛᱷᱩᱠᱤᱛ ᱮ ᱡᱟᱹᱨᱤ ᱟᱠᱟᱫᱟ᱾ ᱱᱚᱣᱟ ᱞᱟᱹᱭᱛᱮ ᱥᱟᱱᱟᱢᱟᱜ ᱮ ᱴᱷᱟᱲᱚ ᱜᱚᱴᱟᱭᱟ ᱯᱚᱱᱚᱛ ᱵᱟᱪᱷᱚᱱ ᱠᱚᱢᱤᱥᱚᱱ᱾ ᱱᱚᱣᱟ ᱢᱟᱢᱞᱟ ᱨᱮ ᱥᱩᱵᱮᱱᱫᱩ ᱛᱚᱨᱚᱯ ᱠᱷᱚᱱᱟᱜ ᱞᱟᱹᱞᱤᱥ ᱦᱩᱭ ᱟᱠᱟᱱᱟ, 2011 ᱥᱟᱞᱮ ᱨᱮ ᱛᱚᱯᱚᱥᱤᱞᱤ ᱡᱟᱹᱛᱤ ᱟᱨ ᱟᱹᱫᱤᱵᱟᱹᱥᱤ ᱠᱚᱣᱟᱜ ᱞᱮᱠᱷᱟ ᱦᱩᱭ ᱞᱮᱱ ᱨᱮᱦᱚᱸ ᱳᱵᱤᱥᱤ ᱠᱚᱣᱟᱜ ᱞᱮᱠᱷᱟ ᱫᱚ ᱵᱟᱝ ᱦᱩᱭ ᱟᱠᱟᱱᱟ᱾ ᱯᱚᱱᱚᱛ ᱵᱟᱪᱷᱚᱱ ᱠᱚᱢᱤᱥᱚᱱ ᱮ ᱞᱟᱹᱭ ᱟᱠᱟᱫᱟ, ᱚᱲᱟᱜ ᱚᱲᱟᱜ ᱥᱮᱱ ᱠᱟᱛᱮ ᱦᱚᱲ ᱞᱮᱠᱷᱟ ᱦᱩᱭ ᱟᱠᱟᱱᱟ᱾ ᱜᱨᱟᱢᱤᱱ ᱥᱚᱲᱚᱠ ᱡᱳᱜᱟᱡᱳᱜᱽ ᱵᱮᱵᱚᱥᱛᱷᱟ ᱩᱛᱱᱟᱹᱣ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱯᱚᱛᱷᱚᱥᱨᱤ ᱨᱟᱥᱛᱟᱥᱨᱤ ᱯᱟᱛᱷᱟᱭ ᱩᱰᱟᱹᱣ ᱥᱟᱹᱜᱩᱱ ᱠᱮᱫᱟ᱾ ᱦᱩᱜᱽᱞᱤ ᱡᱮᱞᱟ ᱥᱤᱝᱜᱩᱨ ᱨᱮᱭᱟᱜ ᱨᱚᱛᱚᱱᱯᱩᱨ ᱨᱮ ᱟᱯᱱᱟᱨ ᱛᱤᱛᱮ ᱤᱴᱟᱹ ᱜᱟᱛᱷᱟᱣ ᱛᱟᱞᱟᱛᱮ ᱥᱚᱲᱚᱠ ᱛᱮᱭᱟᱨ ᱠᱟᱹᱢᱤ ᱮᱛᱚᱦᱚᱵ ᱥᱟᱹᱜᱩᱱ ᱮᱱᱟ᱾ ᱯᱚᱧᱪᱟᱭᱮᱛ ᱟᱨ ᱟᱛᱳ ᱚᱲᱟᱜ ᱩᱛᱱᱟᱹᱣ ᱰᱤᱯᱟᱨᱴᱢᱮᱱᱴ ᱩᱫᱽᱡᱳᱜᱽ ᱛᱮ ᱥᱤᱝᱜᱩᱨ 2 ᱱᱚᱢᱵᱚᱨ ᱜᱨᱟᱢ ᱯᱚᱧᱪᱟᱭᱮᱛ ᱨᱮᱭᱟᱜ ᱨᱚᱛᱚᱱᱯᱩᱨ ᱨᱮ ᱱᱮᱛᱟᱡᱤ ᱥᱚᱝᱜᱷᱚ ᱠᱷᱚᱱ ᱟᱛᱷᱟᱞᱤᱭᱟ ᱱᱚᱵᱳᱫᱚᱭ ᱥᱚᱝᱜᱷᱚ ᱦᱟᱹᱵᱤᱡ ᱵᱟᱝ ᱨᱮᱦᱚᱸ 2.5 ᱠᱤᱞᱳᱢᱤᱴᱟᱨ ᱥᱚᱲᱚᱠ ᱛᱮᱭᱟᱨ ᱨᱮ 91 ᱞᱟᱠᱷ ᱴᱟᱠᱟ ᱠᱷᱚᱨᱚᱪᱚᱜᱼᱟ᱾ ᱯᱚᱱᱚᱛ ᱥᱚᱨᱠᱟᱨᱤ ᱠᱟᱹᱢᱤᱭᱟᱹ ᱠᱚᱣᱟᱜ ᱯᱟᱨᱟᱵᱽ ᱵᱳᱱᱟᱥ ᱵᱟᱲᱦᱟᱣ ᱮᱱᱟ᱾ ᱯᱚᱱᱚᱛ ᱢᱚᱱᱛᱨᱤ ᱢᱟᱰᱮᱨᱟᱣᱟᱜ ᱫᱩᱯᱲᱩᱵ ᱨᱮ ᱛᱮᱦᱮᱧ ᱚᱱᱟ ᱫᱚ ᱜᱚᱴᱟᱭᱮᱱᱟ᱾ ᱯᱚᱨᱤᱵᱮᱥ ᱢᱚᱱᱛᱨᱤ ᱢᱟᱱᱚᱥ ᱵᱷᱩᱸᱭᱟ ᱫᱩᱯᱲᱩᱵ ᱛᱟᱭᱚᱢ ᱮ ᱞᱟᱹᱭ ᱠᱟᱫᱟ, ᱱᱤᱭᱟᱹ ᱥᱮᱨᱢᱟ ᱮᱰᱦᱚᱠ ᱵᱳᱱᱟᱥ ᱮᱢᱚᱜᱚᱜᱼᱟ 5300 ᱴᱟᱠᱟ᱾ ᱫᱤᱱ ᱠᱟᱞᱚᱢ ᱱᱚᱣᱟ ᱨᱮᱭᱟᱜ ᱯᱚᱨᱤᱢᱟᱱ ᱛᱟᱦᱮᱸ ᱠᱟᱱᱟ 4800 ᱴᱟᱠᱟ᱾ 39,000 ᱴᱟᱠᱟ ᱦᱟᱹᱵᱤᱡ ᱡᱟᱦᱟᱸᱭ ᱠᱚᱣᱟᱜ ᱵᱮᱛᱚᱱ, ᱩᱱᱠᱩ ᱜᱮ ᱱᱚᱣᱟ ᱥᱩᱵᱤᱫᱷᱟ ᱠᱚ ᱧᱟᱢᱟ᱾ ᱫᱤᱱ ᱠᱟᱞᱚᱢ ᱦᱟᱹᱵᱤᱡ 37,000 ᱴᱟᱠᱟ ᱦᱟᱹᱵᱤᱡ ᱵᱮᱛᱚᱱ ᱠᱚ ᱧᱟᱢᱮᱫ ᱠᱟᱱ ᱦᱚᱲ ᱠᱚ ᱱᱚᱣᱟ ᱥᱩᱵᱤᱫᱷᱟ ᱠᱚ ᱧᱟᱢ ᱟᱠᱟᱫᱟ᱾ ᱚᱱᱟ ᱪᱷᱟᱲᱟ ᱯᱟᱨᱟᱵᱽ ᱮᱰᱵᱷᱟᱱᱥ ᱮᱢᱚᱜᱚᱜᱼᱟ 16,000 ᱴᱟᱠᱟ᱾ ᱫᱤᱱ ᱠᱟᱞᱚᱢ ᱚᱱᱟ ᱫᱚ ᱛᱟᱦᱮᱸ ᱠᱟᱱᱟ 14,000 ᱴᱟᱠᱟ᱾ 39,001 ᱴᱟᱠᱟ ᱠᱷᱚᱱᱟᱜ 49,000 ᱴᱟᱠᱟ ᱦᱟᱹᱵᱤᱡ ᱵᱮᱛᱚᱱ ᱫᱚ ᱧᱟᱢ ᱞᱮᱠᱟᱱ ᱦᱚᱲ ᱠᱚ ᱱᱚᱣᱟ ᱥᱩᱵᱤᱫᱷᱟ ᱠᱚ ᱧᱟᱢᱟ᱾ ᱪᱟᱞᱟᱜ ᱠᱟᱱ ᱥᱮᱨᱢᱟ ᱨᱮᱭᱟᱜ 31 ᱢᱟᱨᱪ ᱦᱟᱹᱵᱤᱡ ᱨᱮᱭᱟᱜ ᱵᱮᱛᱚᱱ ᱞᱮᱠᱟᱛᱮ ᱱᱚᱣᱟ ᱮᱰᱵᱷᱟᱱᱥ ᱴᱟᱠᱟ ᱫᱚ ᱮᱢᱚᱜᱚᱜᱼᱟ᱾ ᱠᱟᱹᱢᱤ ᱠᱷᱚᱱᱟᱜ ᱠᱚ ᱡᱤᱨᱟᱹᱣ ᱟᱠᱟᱱ ᱠᱟᱹᱢᱤᱭᱟᱹ ᱠᱚᱣᱟᱜ ᱵᱷᱟᱛᱟ ᱦᱚᱸ ᱵᱟᱲᱦᱟᱣ ᱟᱠᱟᱱᱟ᱾ ᱱᱤᱭᱟᱹ ᱥᱮᱨᱢᱟ ᱩᱱᱠᱩ ᱫᱚᱠᱚ ᱧᱟᱢᱟ 2900 ᱴᱟᱠᱟ᱾ ᱞᱟᱹᱭ ᱛᱚᱨᱟ ᱞᱮᱠ ᱠᱟᱱᱟ, ᱯᱟᱨᱟᱵᱽ ᱵᱷᱟᱛᱟ ᱫᱚ ᱤᱫ ᱟᱨ ᱫᱩᱨᱜᱟᱹ ᱯᱩᱡᱟᱹ ᱢᱟᱲᱟᱝ ᱮᱢᱚᱜᱚᱜᱼᱟ ᱢᱮᱱᱛᱮ ᱱᱚᱵᱟᱱᱱᱚ ᱯᱟᱦᱴᱟ ᱠᱷᱚᱱ ᱞᱟᱹᱭ ᱦᱩᱭ ᱟᱠᱟᱱᱟ᱾ ᱟᱭᱢᱟ ᱫᱷᱟᱣ ᱨᱟᱜ ᱨᱚᱲ ᱛᱟᱭᱚᱢ ᱦᱚᱸ ᱡᱩᱫᱟᱹ ᱡᱩᱫᱟᱹ ᱯᱟᱱᱛᱷᱟ ᱨᱮ ᱠᱮᱱᱫᱨᱤᱭᱚ ᱥᱚᱨᱠᱟᱨ ᱵᱚᱠᱮᱭᱟ ᱯᱟᱣᱱᱟ ᱵᱟᱭ ᱮᱢᱚᱜ ᱠᱟᱱᱟ ᱞᱟᱹᱞᱤᱥ ᱟᱛᱮᱫ ᱚᱱᱟ ᱨᱮᱭᱟᱜ ᱯᱨᱚᱛᱤᱵᱟᱫ ᱞᱮᱠᱟᱛᱮ ᱛᱨᱤᱱᱚᱢᱩᱞ ᱠᱚᱝᱜᱨᱮᱥ ᱫᱷᱚᱨᱱᱟ ᱠᱟᱹᱢᱤ ᱦᱚᱨᱟᱭ ᱦᱟᱛᱟᱣ ᱟᱠᱟᱫᱟ᱾ ᱱᱚᱣᱟ ᱨᱮᱭᱟᱜ ᱯᱨᱚᱛᱤᱵᱟᱫ ᱞᱮᱠᱟᱛᱮ ᱫᱚᱞ ᱞᱤᱰᱟᱨ ᱢᱩᱠᱷᱭᱚᱢᱚᱱᱛᱨᱤ ᱢᱟᱱᱚᱛᱤᱭᱟ ᱢᱚᱢᱚᱛᱟ ᱵᱮᱱᱟᱨᱡᱤ ᱜᱟᱯᱟ ᱛᱤᱠᱤᱱ ᱚᱠᱛᱚ ᱨᱮᱰ ᱨᱳᱰ ᱡᱟᱯᱟᱜ ᱵᱤ ᱟᱨ ᱟᱢᱵᱮᱫᱠᱚᱨᱟᱜ ᱢᱩᱴᱷᱟᱹᱱ ᱥᱩᱨ ᱨᱮ 2 ᱢᱟᱦᱟᱨᱤ ᱫᱷᱚᱨᱱᱟ ᱨᱮ ᱫᱩᱲᱩᱵᱚᱜᱼᱟ᱾ ᱱᱚᱛᱮ ᱫᱚᱞ ᱨᱮᱱ ᱵᱷᱟᱨᱚᱛ ᱡᱟᱠᱟᱛ ᱢᱟᱬᱛᱮ ᱥᱩᱛᱨᱮᱛ ᱚᱵᱷᱤᱥᱮᱠ ᱵᱮᱱᱟᱨᱡᱤ ᱦᱚᱸ ᱥᱚᱦᱤᱫ ᱢᱤᱱᱟᱨ ᱨᱮ ᱯᱟᱹᱴᱷᱩᱣᱟᱹ ᱡᱩᱣᱟᱹᱱ ᱠᱚ ᱡᱚᱢᱮᱞᱟᱭ ᱨᱮ ᱥᱟᱯᱲᱟᱣ ᱟᱠᱟᱫᱟ᱾ ᱱᱚᱛᱮ ᱯᱚᱱᱚᱛ ᱨᱮ ᱟᱹᱱᱟᱹᱨᱤ ᱵᱟᱹᱲᱤᱡ ᱰᱟᱦᱟᱨ ᱥᱮᱫ ᱢᱚᱦᱰᱟᱜ ᱠᱟᱱ ᱞᱟᱹᱞᱤᱥ ᱟᱛᱮᱫ ᱵᱤᱡᱮᱯᱤ ᱜᱟᱯᱟ ᱩᱛᱛᱚᱨ ᱠᱳᱞᱠᱟᱛᱟ ᱨᱮᱭᱟᱜ ᱥᱭᱟᱢ ᱵᱟᱡᱟᱨ ᱯᱟᱸᱪᱢᱟᱛᱟ ᱢᱳᱲ ᱨᱮ ᱫᱷᱚᱨᱱᱟ ᱚᱵᱚᱥᱛᱷᱟᱱ ᱠᱟᱹᱢᱤ ᱦᱚᱨᱟᱭ ᱥᱟᱯᱲᱟᱣ ᱟᱠᱟᱫᱟ᱾ ᱠᱚᱭᱮ ᱜᱟᱛᱟᱠ ᱫᱚᱞ ᱦᱚᱸ ᱯᱚᱱᱚᱛ ᱨᱮ 100 ᱫᱤᱱ ᱨᱮᱭᱟᱜ ᱵᱚᱱᱫᱚ ᱟᱠᱟᱱ ᱦᱩᱸᱰᱟᱹ ᱥᱟᱶᱛᱮ ᱫᱩᱨᱱᱤᱛᱤ ᱨᱮᱭᱟᱜ ᱯᱨᱚᱛᱤᱵᱟᱫ ᱞᱮᱠᱟᱛᱮ ᱛᱮᱦᱮᱧ ᱠᱷᱚᱱ ᱠᱮᱱᱫᱨᱚ ᱟᱨ ᱯᱚᱱᱚᱛ ᱵᱤᱨᱩᱫᱷ ᱛᱮ 3 ᱢᱟᱦᱟ ᱨᱮᱭᱟᱜ ᱠᱟᱹᱢᱤ ᱦᱚᱨᱟ ᱠᱚ ᱥᱟᱯᱲᱟᱣ ᱟᱠᱟᱫᱟ᱾ ᱱᱩᱠᱩ ᱯᱮ ᱫᱚᱞᱟᱜ ᱠᱟᱹᱢᱤ ᱦᱚᱨᱟ ᱠᱷᱟᱹᱛᱤᱨᱟᱜ ᱜᱟᱯᱟ ᱠᱳᱞᱠᱟᱛᱟ ᱨᱮ ᱜᱟᱹᱰᱤ ᱜᱷᱚᱲᱟ ᱦᱮᱡ ᱥᱮᱱ ᱨᱮ ᱟᱹᱰᱤ ᱚᱥᱩᱵᱤᱫᱷᱟ ᱦᱩᱭ ᱫᱟᱲᱮᱭᱟᱜᱼᱟ ᱢᱮᱱᱛᱮ ᱢᱚᱱᱮ ᱦᱩᱭᱩᱜ ᱠᱟᱱᱟ᱾ ᱢᱚᱫᱽᱫᱷᱚ ᱥᱤᱠᱠᱷᱟ ᱯᱚᱨᱥᱚᱫ ᱨᱚᱢᱡᱟᱱ ᱪᱟᱸᱫᱚ ᱨᱮ ᱡᱩᱫᱟᱹ ᱡᱩᱫᱟᱹ ᱵᱤᱨᱫᱟᱹᱜᱟᱲ ᱨᱮ ᱠᱟᱹᱢᱤ ᱠᱟᱱ ᱢᱟᱪᱮᱛ ᱟᱨ ᱵᱤᱨᱫᱟᱹᱜᱟᱲ ᱠᱟᱹᱢᱤᱭᱟᱹ ᱠᱚ ᱞᱚᱜᱚᱱ ᱪᱷᱩᱴᱤ ᱮᱢ ᱨᱮᱭᱟᱜ ᱱᱤᱨᱫᱮᱥ ᱮ ᱮᱢ ᱟᱠᱟᱫᱟ᱾ ᱦᱚᱞᱟ ᱡᱟᱹᱨᱤ ᱟᱠᱟᱱ ᱢᱤᱫ ᱰᱷᱟᱹᱨᱣᱟᱹᱜ ᱛᱟᱞᱟᱛᱮ ᱩᱪᱷᱟᱹᱱ ᱥᱚᱫᱚᱨ ᱟᱠᱟᱱᱟ, ᱨᱚᱢᱡᱟᱱ ᱪᱟᱸᱫᱚ ᱨᱮ ᱢᱩᱥᱞᱤᱢ ᱜᱟᱛᱟᱠ ᱦᱚᱲ ᱠᱚᱣᱟᱜ ᱢᱟᱡᱟᱱ 3:30 ᱵᱟᱡᱟᱜ ᱚᱠᱛᱚ ᱪᱷᱩᱴᱤ ᱠᱚ ᱧᱟᱢ ᱫᱟᱲᱮᱭᱟᱜᱼᱟ᱾ ᱵᱤᱨᱫᱟᱹᱜᱟᱲ ᱜᱟᱹᱞᱤᱢ ᱴᱷᱮᱱ ᱱᱚᱣᱟ ᱞᱟᱹᱭᱛᱮ ᱚᱱᱩᱢᱚᱛᱤ ᱦᱚᱸᱠᱚ ᱧᱟᱢᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱮᱠᱞᱚᱵᱽᱵᱚ ᱢᱚᱰᱮᱞ ᱨᱮᱥᱤᱰᱮᱱᱴᱟᱞ ᱥᱠᱤᱢ ᱵᱟᱵᱚᱫ ᱛᱮ ᱛᱷᱩᱛᱤ, ᱛᱷᱩᱛᱤᱭᱮᱫᱟᱭ ᱵᱳᱭᱫᱚᱱᱟᱛᱷ ᱦᱟᱸᱥᱫᱟ᱾ EMRS ᱥᱮ ᱮᱠᱞᱚᱵᱽᱵᱚ ᱢᱚᱰᱮᱞ ᱨᱮᱥᱤᱰᱮᱱᱴᱟᱞ ᱥᱠᱤᱢ᱾ ᱮᱠᱞᱚᱵᱽᱵᱚ ᱢᱚᱰᱮᱞ ᱨᱮᱥᱤᱰᱮᱱᱴ ᱥᱠᱩᱞ ᱞᱟᱹᱜᱤᱫ ᱵᱷᱟᱨᱚᱛ ᱥᱚᱨᱠᱟᱨᱟᱜ ᱢᱤᱫᱴᱟᱝ ᱯᱨᱚᱠᱚᱞᱯᱚ ᱠᱟᱱᱟ᱾ ᱵᱤᱥᱮᱥ ᱠᱟᱭᱛᱮ ᱵᱷᱟᱨᱚᱛ ᱫᱤᱥᱚᱢ ᱛᱟᱞᱟᱨᱮ ᱛᱚᱯᱥᱤᱞᱤ ᱟᱹᱫᱤᱵᱟᱹᱥᱤ ᱜᱟᱛᱟᱠ ᱨᱮᱱ ᱞᱟᱹᱜᱤᱫ ᱱᱚᱣᱟ ᱫᱚ ᱵᱷᱟᱨᱚᱛ ᱥᱚᱨᱠᱟᱨᱟᱜ ᱩᱯᱚᱡᱟᱹᱛᱤ ᱵᱤᱥᱚᱭᱚᱠ ᱢᱚᱱᱛᱨᱚᱠ ᱨᱮᱱᱟᱜ ᱧᱩᱢᱟᱱᱟᱜ ᱢᱤᱫ ᱢᱟᱨᱟᱝ ᱠᱟᱹᱢᱤᱦᱚᱨᱟ ᱜᱮ᱾ ᱟᱨ ᱡᱟᱦᱟᱸ ᱫᱚ 1997-98 ᱥᱟᱞ ᱨᱮ ᱮᱛᱚᱦᱚᱵ ᱞᱮᱱᱟ, ᱡᱟᱦᱟᱸᱛᱮ ᱟᱹᱫᱤᱵᱟᱹᱥᱤ ᱯᱟᱹᱴᱷᱩᱣᱟᱹ ᱠᱚ ᱟᱹᱛᱩ ᱫᱤᱥᱚᱢ ᱨᱮ ᱥᱮ ᱥᱚᱦᱚᱨ ᱱᱟᱜᱟᱨ ᱠᱷᱚᱱ ᱥᱟᱺᱜᱤᱧ ᱨᱮ ᱢᱟᱹᱱ ᱛᱩᱞᱩᱡ ᱥᱮᱪᱮᱫ ᱠᱚ ᱧᱟᱢ ᱢᱟ᱾ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ 275(1) ᱚᱱᱩᱪᱷᱮᱫ ᱨᱮ ᱚᱱᱩᱫᱟᱱ ᱵᱟᱠᱷᱨᱟ ᱯᱚᱱᱚᱛ ᱟᱨ ᱠᱮᱱᱫᱨᱚ ᱥᱚᱨᱠᱟᱨ ᱚᱧᱪᱚᱞ ᱨᱮ EMRS ᱛᱮᱭᱟᱨ ᱟᱠᱟᱫᱟ ᱠᱚ᱾ 2018-19 ᱥᱟᱞ ᱨᱮᱱᱟᱜ ᱵᱟᱡᱮᱴ ᱞᱮᱠᱟᱛᱮ ᱥᱟᱭᱠᱟᱲᱟ 50 ᱠᱷᱚᱱ ᱡᱟᱹᱥᱛᱤ ᱠᱷᱚᱱ ST ᱢᱟᱱᱣᱟ ᱦᱚᱲ ᱞᱮᱠᱷᱟᱛᱮ ᱟᱨ ᱠᱚᱢ ᱠᱟᱛᱮ 20,000 ᱟᱹᱫᱤᱵᱟᱹᱥᱤ ᱜᱟᱛᱟᱠ ᱨᱮᱱ ᱢᱟᱱᱣᱟ ᱠᱚ ᱡᱷᱚᱛᱚᱢ ᱵᱞᱚᱠ ᱨᱮ 2022 ᱥᱟᱞ ᱢᱩᱫᱽᱨᱮ ᱢᱤᱫᱴᱟᱝ ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ ᱛᱟᱦᱮᱱᱟ᱾ ᱥᱚᱨᱠᱟᱨ ᱥᱠᱩᱞ ᱯᱨᱚᱛᱤᱥᱴᱷᱟ ᱞᱟᱹᱜᱤᱫ ᱢᱤᱫ ᱫᱷᱟᱣ 30 ᱞᱟᱠᱷ ᱚᱱᱩᱫᱟᱱ ᱠᱚ ᱮᱢᱟ᱾ ᱚᱱᱟ ᱛᱟᱭᱚᱢ ᱥᱠᱩᱞ ᱯᱤᱪᱷᱤ ᱯᱨᱚᱛᱤ ᱥᱮᱨᱢᱟ ᱨᱮ 30 ᱞᱟᱠᱷ ᱫᱷᱟᱹᱵᱤᱡ ᱠᱟᱹᱣᱰᱤ ᱠᱚ ᱮᱢᱟ᱾ ᱚᱱᱟ ᱵᱟᱹᱲᱛᱤ ᱠᱷᱚᱨᱚᱪ ᱫᱚ ᱯᱚᱱᱚᱛ ᱥᱚᱨᱠᱟᱨᱮ ᱵᱚᱦᱚᱱᱟ᱾ 2018 ᱥᱟᱞ ᱢᱩᱪᱟᱹᱫ ᱨᱮ ᱢᱚᱫᱽᱫᱷᱚ ᱯᱨᱚᱫᱮᱥ ᱯᱚᱱᱚᱛ ᱨᱮ ᱵᱟᱹᱲᱛᱤ 32 ᱴᱤ ᱚᱱᱩᱢᱳᱫᱚᱱ ᱮᱢ ᱥᱟᱶ ᱢᱳᱴ 284 ᱴᱤ EMRS ᱠᱚ ᱚᱱᱩᱢᱳᱫᱚᱱ ᱠᱚ ᱮᱢ ᱠᱟᱣᱫᱟ᱾ ᱜᱚᱴᱟ ᱫᱤᱥᱚᱢ ᱨᱮ ᱯᱨᱟᱭ 226 ᱴᱤ EMRS ᱪᱟᱞᱟᱜ ᱠᱟᱱᱟ᱾ ᱚᱱᱟ ᱢᱩᱫᱽᱨᱮ 68 ᱫᱚ CBSE ᱥᱟᱶ ᱚᱱᱩᱢᱳᱫᱚᱱ ᱮ ᱧᱟᱢ ᱟᱠᱟᱫᱟ᱾ ᱱᱚᱣᱟ ᱨᱮᱱᱟᱜ ᱢᱩᱲᱩᱫ ᱠᱟᱹᱢᱤ ᱠᱟᱱᱟ ᱡᱟᱦᱟᱸᱛᱮ ᱞᱟᱯᱷᱟᱝ ᱥᱮᱪᱮᱫ ᱥᱟᱶᱛᱮ ᱟᱯᱟᱥᱩᱞᱚᱜ ᱥᱮᱪᱮᱫ ᱟᱱ ᱠᱳᱨᱥ ᱠᱚᱨᱮ ᱥᱩᱡᱳᱜᱽ ᱠᱚ ᱧᱟᱢ ᱢᱟ ᱟᱨ ᱟᱭᱢᱟ ᱴᱷᱟᱶ ᱠᱚᱨᱮ ᱟᱯᱟᱥᱩᱞᱚᱜ ᱞᱟᱹᱜᱤᱫ ᱠᱟᱹᱢᱤᱦᱚᱨᱟ ᱠᱚ ᱧᱟᱢ ᱢᱟ᱾ ᱥᱮᱪᱮᱫ ᱟᱠᱷᱲᱟ ᱵᱟᱝ ᱠᱟᱛᱮ ᱥᱮᱪᱮᱫᱤᱭᱟᱹ ᱠᱚ ᱥᱟᱱᱟᱢ ᱥᱮᱫ ᱛᱮ ᱞᱟᱦᱟᱱᱛᱤ ᱨᱮ ᱢᱚᱱᱮ ᱡᱤᱣᱤ ᱠᱚ ᱮᱢ ᱢᱟ᱾ ᱟᱨ ᱢᱤᱢᱤᱫᱴᱟᱝ ᱥᱠᱩᱞ ᱨᱮ 480 ᱥᱮ 480 ᱡᱚᱱ ᱥᱮᱪᱮᱫᱤᱭᱟᱹ ᱠᱚ ᱠᱞᱟᱥ 6 ᱠᱷᱚᱱ 12 ᱫᱷᱟᱹᱨᱤᱡ᱾ ᱱᱚᱣᱟ ᱞᱮᱠᱟᱛᱮ ᱥᱚᱝᱵᱤᱫᱷᱟᱱ ᱨᱮᱱᱟᱜ 275(1) ᱫᱷᱟᱨᱟᱛᱮ ᱯᱚᱱᱚᱛ ᱥᱚᱨᱠᱟᱨ ᱠᱚᱜᱮ ᱥᱠᱩᱞ ᱛᱮᱭᱟᱨ ᱟᱨ ᱨᱟᱹᱯᱩᱫ ᱞᱮᱱᱠᱷᱟᱱ ᱥᱟᱨᱟᱣ ᱮᱢᱟᱱ ᱨᱮ ᱵᱮᱭ ᱥᱮ ᱚᱱᱩᱢᱳᱫᱚᱱ ᱮᱢᱟ ᱢᱮᱱᱛᱮ ᱢᱮᱱᱟᱜᱼᱟ᱾ ᱫᱤᱥᱚᱢ ᱨᱮᱱᱟᱜ ᱡᱷᱚᱛᱚᱢ ᱮᱞᱟᱠᱟ ᱨᱮ ᱟᱨ ᱛᱟᱦᱮᱱ ᱞᱟᱹᱜᱤᱫ ᱥᱮᱪᱮᱫ ᱯᱟᱥᱱᱟᱣ ᱵᱟᱠᱷᱨᱟ ᱢᱟᱹᱱ ᱥᱚᱢᱢᱟᱱ ᱟᱵᱟᱥᱤᱠ ᱥᱠᱩᱞ ᱯᱨᱚᱛᱤᱥᱴᱷᱟ ᱯᱨᱚᱵᱚᱱᱚᱛᱟ ᱞᱮᱠᱟᱛᱮ ST ᱯᱟᱹᱴᱷᱩᱣᱟᱹ ᱠᱚ ᱞᱟᱹᱜᱤᱫ ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ ᱥᱮ EMRS, Jawaharlal Navodaya Vidyalaya, JNV, Kasturba ᱠᱚ ᱴᱷᱟᱶ ᱮ ᱧᱟᱢ ᱟᱠᱟᱫᱟ᱾ ᱟᱪᱪᱷᱟ, ᱱᱚᱣᱟ ᱨᱮᱱᱟᱜ ᱩᱫᱽᱫᱮᱥᱥᱚ ᱫᱚ ᱪᱮᱫ ᱠᱟᱱᱟ? EMRS ᱨᱮᱱᱟᱜ ᱯᱳᱭᱞᱳ ᱵᱚᱱ ᱵᱟᱲᱟᱭ ᱞᱮᱜᱮ ᱜᱚᱴᱷᱚᱱ᱾ ᱟᱹᱫᱤᱢ ᱟᱹᱫᱤᱵᱟᱹᱥᱤ ᱜᱩᱴ ᱨᱮᱱ ᱯᱟᱹᱦᱤᱞ ᱫᱷᱟᱯ ᱨᱮᱱ ᱯᱟᱹᱴᱷᱩᱣᱟᱹ ᱠᱚ ᱮᱢᱚᱱ ᱠᱚ ᱥᱮᱞᱮᱫ ᱵᱟᱠᱷᱨᱟ ᱜᱤᱫᱽᱨᱟᱹ ᱟᱹᱭᱫᱟᱹᱨ ᱠᱚ ᱧᱟᱢ ᱞᱟᱹᱜᱤᱫ ᱩᱯᱚᱡᱩᱠᱛᱚ ᱯᱚᱨᱤᱠᱟᱴᱷᱟᱢᱳ ᱛᱮ ᱵᱟᱪᱷᱱᱟᱣ ᱥᱮ ᱦᱮᱯᱨᱟᱣ ᱛᱟᱞᱟᱛᱮ ᱥᱠᱩᱞ ᱠᱚᱨᱮ ᱵᱷᱩᱨᱛᱤ ᱦᱩᱭᱩᱜᱼᱟ᱾ ᱥᱠᱩᱞ, ᱠᱷᱮᱞᱳᱱᱰ ᱰᱟᱹᱦᱤ, ᱦᱳᱥᱴᱮᱞ, ᱟᱵᱟᱥᱤᱠ ᱠᱳᱣᱟᱴᱟᱨ ᱮᱢᱟᱱ ᱮᱢᱟᱱ ᱞᱟᱹᱜᱤᱫ ᱯᱚᱱᱚᱛ ᱥᱚᱨᱠᱟᱨ ᱵᱤᱱᱟᱹ ᱜᱚᱱᱚᱝ ᱛᱮ ᱯᱚᱨᱡᱟᱯᱛᱚ ᱯᱚᱨᱤᱢᱟᱱ ᱦᱟᱥᱟᱭ ᱮᱢᱟ᱾ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱟᱥᱚᱱ ᱫᱚ ᱥᱚᱢᱟᱱ ᱥᱚᱢᱟᱱ ᱜᱮ ᱦᱩᱭᱩᱜᱼᱟ᱾ ᱱᱚᱣᱟ ᱥᱮᱪᱮᱫ ᱛᱟᱞᱢᱟ ᱠᱚᱨᱮ ᱫᱚ ᱥᱮᱪᱮᱫ ᱫᱚ ᱦᱩᱭᱩᱜᱼᱟ ᱵᱤᱱ ᱜᱚᱱᱚᱝ ᱛᱮ᱾ ᱯᱨᱚᱛᱤᱴᱤ ᱠᱞᱟᱥ ᱥᱮ ᱥᱨᱮᱱᱤ ᱨᱮ ᱡᱷᱚᱛᱚᱢ ᱠᱷᱚᱱ 60 ᱥᱮ 60 ᱡᱚᱱ ᱥᱮᱪᱮᱫᱤᱭᱟᱹ ᱠᱚ ᱛᱟᱦᱮᱸ ᱫᱟᱲᱮᱭᱟᱜᱼᱟ᱾ ᱵᱤᱥᱮᱥ ᱠᱟᱭᱛᱮ 30 ᱡᱚᱱ ᱠᱟᱛᱮ ᱥᱮ ᱵᱟᱨ ᱦᱟᱹᱴᱤᱧ ᱨᱮ ᱵᱟᱨᱭᱟ ᱵᱤᱵᱷᱟᱜᱽ ᱨᱮ ᱟᱨ ᱵᱤᱫᱽᱫᱟᱹᱜᱟᱲ ᱨᱮᱱ ᱚᱱᱩᱢᱳᱫᱚᱱ ᱞᱮᱠᱟᱛᱮ ᱥᱚᱝᱠᱷᱟ ᱫᱚ 480 ᱥᱮ 480 ᱠᱟᱛᱮ ᱯᱟᱹᱴᱷᱩᱣᱟᱹ ᱠᱚ ᱛᱟᱦᱮᱱᱟ᱾ ᱩᱪᱪᱚ ᱢᱟᱫᱽᱫᱷᱚᱢᱤᱠ ᱥᱛᱚᱨ ᱨᱮᱫᱚ ᱮᱠᱟᱫᱚᱥ ᱟᱨ ᱫᱟᱫᱚᱥ ᱥᱨᱮᱱᱤ ᱥᱮ 11 ᱟᱨ 12 ᱪᱟᱱᱟᱪ ᱵᱤᱜᱽᱜᱟᱱ, ᱥᱟᱬᱮᱥ, ᱵᱟᱹᱱᱤᱡᱽ ᱥᱮ ᱵᱮᱵᱽᱥᱟ ᱟᱨ ᱢᱟᱱᱚᱵᱤᱠ ᱥᱮ ᱢᱟᱱᱣᱟᱨᱤ ᱯᱮ ᱞᱮᱠᱟᱛᱮ ᱯᱨᱚᱛᱤ ᱠᱞᱟᱥ ᱥᱮ ᱪᱟᱱᱟᱪ ᱨᱮ ᱵᱤᱵᱷᱟᱜᱽ ᱛᱟᱦᱮᱱᱟ᱾ ᱯᱨᱚᱛᱤᱴᱤ ᱵᱤᱵᱷᱟᱜᱽ ᱨᱮ ᱡᱷᱚᱛᱚ ᱠᱷᱚᱱ ᱵᱟᱹᱲᱛᱤ ᱚᱱᱩᱢᱳᱫᱚᱱ ᱫᱟᱲᱮ ᱞᱮᱠᱟᱛᱮ 30 ᱯᱟᱹᱴᱷᱩᱣᱟᱹ ᱠᱚ ᱛᱟᱦᱮᱸ ᱫᱟᱲᱮᱭᱟᱜᱼᱟ᱾ EMRS ᱫᱚ ᱪᱮᱫ? ᱚᱱᱟ ᱵᱚᱱ ᱵᱟᱲᱟᱭ ᱞᱮᱜᱮ᱾ ᱥᱟᱱᱟᱢ EMRS ᱨᱮ ᱥᱮᱞᱮᱫ ᱟᱠᱟᱱ ᱡᱷᱚᱛᱚᱢ ᱯᱟᱹᱴᱷᱩᱣᱟᱹ ᱜᱮ ᱡᱟᱹᱥᱛᱤ ᱠᱷᱚᱱ ᱡᱟᱹᱥᱛᱤ ᱦᱚᱲᱢᱚ ᱫᱟᱲᱮ, ᱢᱚᱱᱮ ᱫᱟᱲᱮ ᱟᱨ ᱥᱟᱢᱟᱡᱤᱭᱟᱹ ᱵᱷᱟᱵᱽᱛᱮ ᱞᱟᱦᱟᱱᱛᱤ ᱯᱟᱹᱣᱲᱤ ᱦᱩᱭᱩᱜ ᱛᱟᱠᱚ ᱢᱟ᱾ ᱯᱟᱹᱴᱷᱩᱣᱟᱹ ᱠᱚᱫᱚ ᱟᱠᱚᱣᱟᱜ ᱵᱤᱨᱫᱟᱹᱜᱟᱲ ᱠᱷᱚᱱ ᱮᱛᱚᱦᱚᱵ ᱠᱟᱛᱮ ᱟᱠᱚᱣᱟᱜ ᱚᱲᱟᱜ ᱨᱮ, ᱟᱠᱚᱣᱟᱜ ᱟᱹᱛᱩ ᱨᱮ ᱥᱮ ᱢᱩᱪᱟᱹᱫ ᱨᱮ ᱢᱤᱫ ᱢᱟᱨᱟᱝ ᱴᱷᱟᱶ ᱨᱮ ᱛᱤᱸᱜᱩ ᱠᱟᱛᱮ ᱢᱤᱫ ᱵᱷᱟᱹᱜᱤ ᱢᱟᱱᱣᱟ ᱞᱮᱠᱟᱛᱮ ᱫᱟᱲᱮ ᱧᱟᱢ ᱨᱮᱱᱟᱜ ᱨᱤᱠᱟᱹᱭ ᱫᱚᱦᱚᱭ ᱢᱟ᱾ ᱪᱟᱱᱟᱪ 11 ᱟᱨ 12 ᱟᱨ 6 ᱠᱷᱚᱱ 10 ᱪᱟᱱᱟᱪ ᱥᱮᱪᱮᱫᱤᱭᱟᱹ ᱜᱚᱲᱚᱥᱚᱯᱚᱦᱚᱫ ᱪᱮᱛᱟᱱ ᱟᱞᱟᱜᱽ ᱵᱷᱟᱵᱽᱛᱮ ᱧᱮᱞ ᱧᱟᱢᱚᱜᱼᱟ, ᱡᱟᱦᱟᱸᱛᱮ ᱟᱠᱚᱣᱟᱜ ᱠᱩᱠᱢᱩ ᱠᱚ ᱯᱩᱨᱟᱹᱜ ᱛᱟᱠᱚ ᱢᱟ᱾ ᱥᱮᱨᱢᱟᱠᱤᱭᱟᱹ ᱪᱟᱞᱟᱜ ᱦᱚᱨ ᱨᱮ ᱡᱟᱦᱟᱸ ᱵᱮᱭᱚᱜ ᱠᱟᱱᱟ, ᱚᱱᱟ ᱫᱚ ᱡᱟᱛᱮ ᱠᱟᱹᱢᱤᱭᱟᱹ ᱠᱚ ᱱᱟᱡᱽᱡᱚ ᱯᱟᱣᱱᱟ ᱠᱚ ᱟᱞᱚ ᱠᱚ ᱮᱲᱮ ᱦᱚᱪᱚᱜ ᱢᱟ, ᱱᱚᱣᱟ ᱦᱚᱸ ᱫᱤᱥᱟᱹᱭ ᱫᱚᱦᱚᱭ ᱢᱟ᱾ ᱯᱟᱹᱴᱷᱩᱣᱟᱹ ᱡᱤᱵᱚᱱ ᱨᱮ ᱥᱮᱪᱮᱫ, ᱦᱚᱲᱢᱚ ᱫᱟᱲᱮ, ᱯᱚᱨᱤᱵᱮᱥ ᱟᱨ ᱞᱟᱹᱭᱼᱞᱟᱠᱪᱟᱨ ᱨᱮᱱᱟᱜ ᱮᱯᱮᱢ ᱪᱟᱯᱟᱞ ᱦᱩᱭᱩᱜ ᱢᱟ, ᱱᱚᱝᱠᱟᱱ ᱠᱟᱹᱢᱤᱦᱚᱨᱟ ᱥᱟᱵ ᱞᱮᱠ ᱠᱟᱱᱟ᱾ EMRS ᱚᱵᱚᱥᱛᱷᱟᱱ ᱥᱮ ᱚᱠᱟ ᱴᱷᱟᱶ ᱨᱮ ᱢᱮᱱᱟᱜᱼᱟ? 2000 ᱥᱟᱞ ᱠᱷᱚᱱ ᱩᱲᱤᱥᱥᱟ ᱯᱚᱱᱚᱛ ᱨᱮ ᱟᱹᱫᱤᱵᱟᱹᱥᱤ ᱮᱞᱟᱠᱟ ᱨᱮ ᱯᱮᱭᱟ ᱫᱷᱟᱯ ᱛᱮ 13ᱴᱤ EMRS school ᱥᱮ ᱥᱮᱪᱮᱫ ᱛᱟᱞᱢᱟ ᱮᱛᱚᱦᱚᱵ ᱟᱠᱟᱱᱟ᱾ ᱚᱱᱟ ᱠᱚᱫᱚ ᱚᱠᱟ? ᱱᱚᱣᱟ ᱠᱚᱫᱚ ᱦᱩᱭᱩᱜ ᱠᱟᱱᱟ ᱵᱷᱚᱵᱟᱱᱤᱯᱩᱨ, ᱥᱩᱱᱫᱚᱨᱜᱚᱲ, ᱫᱷᱟᱱᱜᱷᱮᱨᱟ, ᱢᱚᱭᱩᱨᱵᱷᱚᱸᱡᱽ, ᱯᱩᱝᱜᱚᱨ, ᱠᱳᱨᱟᱯᱩᱴ, ᱠᱚᱱᱫᱷᱟᱢᱟᱞ, ᱦᱤᱨᱞᱤ, ᱱᱚᱵᱚᱨᱚᱝᱯᱩᱨ, ᱥᱤᱨᱤᱜᱩᱲᱟ, ᱨᱟᱭᱜᱚᱲᱟ, ᱜᱚᱡᱽᱯᱚᱛᱤ, ᱨᱟᱝᱠᱤ, ᱠᱮᱣᱚᱱᱡᱷᱚᱲ, ᱞᱟᱝᱯᱟᱦᱩ, ᱥᱩᱱᱫᱚᱨᱤ, ᱥᱩᱱᱫᱚᱨᱜᱚᱲ, ᱨᱟᱢᱯᱤᱞᱳ, ᱡᱟᱡᱽᱯᱩᱨ, ᱱᱩᱣᱟᱯᱚᱫ, ᱢᱟᱞᱠᱟᱱᱜᱤᱨᱤ᱾ ᱟᱨ ᱯᱚᱥᱪᱤᱢ ᱵᱟᱝᱞᱟ ᱯᱚᱱᱚᱛ ᱨᱮᱫᱚ ᱡᱟᱦᱟᱸ ᱡᱮᱞᱟ ᱠᱚᱨᱮ, ᱚᱱᱟ ᱠᱚᱫᱚ ᱦᱩᱭᱩᱜ ᱠᱟᱱᱟ ᱵᱟᱸᱠᱩᱲᱟ, ᱯᱩᱨᱩᱞᱤᱭᱟᱹ, ᱵᱚᱨᱫᱷᱚᱢᱟᱱ, ᱯᱚᱥᱪᱤᱢ ᱢᱮᱫᱽᱱᱤᱯᱩᱨ, ᱡᱚᱞᱯᱟᱭᱜᱩᱲᱤ, ᱵᱤᱨᱵᱷᱩᱢ ᱟᱨ ᱫᱚᱠᱠᱷᱤᱱ ᱫᱤᱱᱟᱡᱽᱯᱩᱨ᱾ ᱵᱷᱟᱨᱚᱛ ᱥᱚᱨᱠᱟᱨ ᱟᱨ ᱯᱚᱱᱚᱛ ᱥᱚᱨᱠᱟᱨᱟᱜ ᱠᱟᱹᱣᱰᱤ ᱫᱟᱲᱮ ᱫᱚ ᱵᱳᱞᱯᱩᱨ, ᱥᱟᱱᱛᱤᱱᱤᱠᱮᱛᱚᱱ, ᱵᱤᱨᱵᱷᱩᱢ ᱟᱨ ᱵᱩᱱᱤᱭᱟᱹᱫᱽᱯᱩᱨ, ᱫᱚᱠᱠᱷᱤᱱ ᱫᱤᱱᱟᱡᱽᱯᱩᱨ, ᱱᱚᱣᱟ ᱵᱟᱱᱟᱨ ᱜᱮ ᱱᱟᱣᱟ ᱜᱮ EMRS ᱥᱮᱪᱮᱫ ᱥᱮᱨᱢᱟ ᱫᱚ 2013 ᱠᱷᱚᱱ 2014 ᱠᱷᱚᱱ ᱠᱟᱹᱢᱤ ᱮᱛᱚᱦᱚᱵ ᱟᱠᱟᱱᱟ᱾ ᱡᱷᱚᱛᱚᱢ ᱨᱮᱜᱮ ᱥᱠᱩᱞ ᱨᱮ ᱵᱷᱩᱨᱛᱤ ᱨᱮᱱᱟᱜ ᱫᱟᱲᱮ ᱫᱚ 420᱾ ᱱᱤᱛᱚᱜ ᱫᱚ ᱢᱳᱴ ᱯᱟᱹᱴᱷᱩᱣᱟᱹ ᱠᱚᱫᱚ 2072 ᱡᱚᱱᱟ᱾ ᱱᱚᱣᱟ ᱥᱮᱪᱮᱫ ᱟᱠᱷᱲᱟ ᱨᱮ ᱵᱷᱩᱨᱛᱤ ᱟᱠᱟᱫ ᱥᱟᱱᱟᱢ ᱯᱟᱹᱴᱷᱩᱣᱟᱹ ᱠᱚᱜᱮ ᱵᱨᱤᱛᱛᱤ, ᱵᱤᱱ ᱜᱚᱱᱚᱝ ᱛᱮ ᱡᱚᱢᱟᱜ ᱧᱩᱣᱟᱜ ᱟᱨ ᱛᱟᱦᱮᱱ ᱴᱷᱟᱶ ᱠᱚ ᱧᱟᱢᱟ᱾ ᱛᱚ ᱵᱚᱱ ᱵᱟᱲᱟᱭ ᱞᱮᱜᱮ EMRS ᱫᱚ ᱪᱮᱫ ᱠᱟᱱᱟ᱾ EMRS ᱫᱚ ᱛᱟᱢᱟᱢ ᱵᱷᱟᱨᱚᱛ ᱫᱤᱥᱚᱢ ᱛᱟᱞᱟᱨᱮ ᱵᱷᱟᱨᱚᱛ ᱨᱮᱱ ᱟᱹᱫᱤᱵᱟᱹᱥᱤ ᱜᱟᱸᱛᱟᱠ ᱥᱮ ST ᱛᱚᱯᱥᱤᱞᱤ ᱩᱯᱚᱡᱟᱹᱛᱤ ᱞᱟᱹᱜᱤᱫ ᱢᱚᱰᱮᱞ ᱟᱵᱟᱥᱤᱠ ᱥᱠᱩᱞ ᱛᱮᱭᱟᱨ ᱨᱮᱱᱟᱜ ᱢᱤᱫᱴᱟᱝ ᱥᱠᱤᱢ ᱠᱟᱱᱟ, ᱡᱟᱦᱟᱸ ᱫᱚ 1997 1998 ᱥᱟᱞ ᱨᱮ ᱮᱛᱚᱦᱚᱵ ᱟᱠᱟᱱᱟ᱾ ᱥᱤᱱᱰᱮ ᱥᱮ ᱱᱟᱥᱤᱠ ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ ᱥᱩᱨ ᱥᱩᱯᱩᱨ ᱟᱹᱫᱤᱵᱟᱹᱥᱤ ᱮᱞᱟᱠᱟ ᱨᱮ ᱢᱟᱹᱱ ᱥᱚᱢᱢᱟᱱ ᱥᱮᱪᱮᱫ ᱵᱟᱠᱷᱨᱟ ᱟᱹᱫᱤᱵᱟᱹᱥᱤ ᱵᱤᱥᱚᱭᱚᱠ ᱢᱚᱱᱛᱨᱚᱱᱟᱞᱚᱭ ᱯᱚᱨᱤᱠᱚᱞᱯᱚᱱᱟᱭ ᱦᱟᱛᱟᱣ ᱟᱠᱟᱫᱟ᱾ EMRS school ᱫᱚ CBSE ᱯᱟᱴᱷᱚᱠᱨᱚᱢᱮ ᱞᱮᱠᱟᱛᱮ ᱪᱟᱞᱟᱜᱼᱟ᱾ ᱮᱠᱞᱚᱵᱽᱵᱚ ᱢᱚᱰᱮᱞ ᱟᱵᱟᱥᱤᱠ ᱥᱠᱩᱞ ᱠᱚᱫᱚ ᱟᱹᱫᱤᱵᱟᱹᱥᱤ ᱯᱟᱹᱴᱷᱩᱣᱟᱹ ᱵᱟᱠᱷᱨᱟ ᱢᱟᱹᱱ ᱥᱚᱢᱢᱟᱱ ᱥᱮᱪᱮᱫ ᱮᱢ ᱵᱟᱠᱷᱨᱟ ᱛᱮᱭᱟᱨ ᱟᱠᱟᱱᱟ᱾ ᱚᱱᱟ ᱞᱟᱹᱭᱛᱮ ᱠᱷᱟᱹᱞᱤ ᱥᱮᱪᱮᱫ ᱞᱟᱦᱟᱱᱛᱤ ᱫᱚ ᱵᱟᱝᱟ, ᱟᱹᱫᱤᱵᱟᱹᱥᱤ ᱥᱮᱪᱮᱫᱤᱭᱟᱹ ᱠᱚ ᱡᱷᱚᱛᱚᱢ ᱥᱮᱫ ᱛᱮ, ᱢᱮᱱᱢᱮ ᱡᱷᱚᱛᱚᱢ ᱥᱮᱫ ᱞᱟᱦᱟᱱᱛᱤ ᱨᱮᱱᱟᱜ ᱨᱤᱠᱟᱹ ᱞᱮᱠᱟᱛᱮ᱾ ᱱᱤᱛᱚᱜ ᱱᱚᱵᱳᱫᱚᱭ ᱵᱤᱨᱫᱟᱹᱜᱟᱲ ᱞᱮᱠᱟᱛᱮ ᱵᱷᱟᱨᱚᱛ ᱫᱤᱥᱚᱢ ᱛᱟᱞᱟᱨᱮ 384 ᱠᱟᱹᱢᱤᱭᱟᱱ ᱵᱤᱨᱫᱟᱹᱜᱟᱲ ᱢᱮᱱᱟᱜᱼᱟ, ᱡᱟᱦᱟᱸ ᱨᱮ ᱫᱚ ᱠᱷᱮᱞᱳᱸᱰ ᱟᱨ ᱞᱟᱦᱟᱱᱛᱤ ᱛᱟᱞᱢᱟ ᱨᱮ ᱥᱮᱬᱟ ᱥᱟᱶ ᱥᱟᱶᱛᱮ ᱚᱱᱟ ᱥᱟᱶᱛᱮ ᱮᱞᱟᱠᱟ ᱨᱮᱱᱟᱜ ᱵᱤᱨᱤᱫ, ᱫᱩᱨᱤᱵᱽ ᱟᱨ ᱞᱟᱠᱪᱟᱨ ᱫᱚᱦᱚᱭ ᱞᱟᱹᱜᱤᱫ ᱵᱤᱥᱮᱥ ᱞᱟᱹᱠᱛᱤᱭᱟᱱ ᱥᱩᱡᱳᱜᱽ ᱥᱩᱵᱤᱫᱷᱟ ᱪᱮᱛᱟᱱ ᱧᱮᱞ ᱞᱮᱫ ᱠᱟᱱ ᱵᱟᱪᱮᱛᱟ᱾ ᱜᱚᱴᱟ ᱫᱤᱥᱚᱢ ᱨᱮ 2011 ᱥᱟᱞ ᱨᱮᱱᱟᱜ ᱟᱫᱚᱢ ᱥᱩᱢᱟᱨᱤ ᱯᱚᱨᱤᱥᱚᱝᱠᱷᱚᱱ ᱞᱮᱠᱟᱛᱮ 564 ᱜᱚᱴᱟᱝ ᱩᱯᱚᱡᱮᱞᱟ ᱢᱮᱱᱟᱜᱼᱟ᱾ ᱚᱱᱟ ᱢᱩᱫᱽᱨᱮ 102 ᱴᱤ ᱩᱯᱚᱡᱮᱞᱟ ᱥᱮ ᱢᱤᱫᱴᱟᱝ EMRS ᱢᱮᱱᱟᱜᱼᱟ᱾ ᱱᱚᱝᱠᱟ ᱜᱮ 2022 ᱥᱟᱞ ᱢᱩᱫᱽᱨᱮ 462 ᱱᱟᱣᱟ ᱥᱠᱩᱞ ᱠᱷᱩᱞᱟᱹᱣ ᱦᱩᱭᱩᱜᱼᱟ᱾ ᱮᱠᱞᱚᱵᱽᱵᱚ ᱢᱚᱰᱮᱞ ᱵᱳᱨᱰᱤᱝ ᱥᱠᱩᱞ ᱥᱮ EMDBS ᱪᱤᱱᱦᱟᱹᱣ ᱟᱠᱟᱱ ᱩᱯᱚᱡᱮᱞᱟ ᱨᱮ, ᱡᱟᱦᱟᱸ ᱨᱮ ST ᱜᱟᱛᱟᱠ ᱨᱮᱱ ᱥᱟᱸᱜᱮ ᱢᱮᱱᱟᱜ, ᱢᱮᱱᱮᱠ 90%, ᱢᱟᱱᱮ 90 ᱠᱷᱚᱱ ᱦᱚᱸ ᱡᱟᱹᱥᱛᱤ, ᱚᱸᱰᱮ ᱫᱚ ᱯᱚᱨᱤᱠᱠᱷᱟᱢᱩᱞᱚᱠ ᱵᱷᱟᱵᱽᱛᱮ ᱮᱠᱞᱚᱵᱽᱵᱚ ᱢᱚᱰᱮᱞ ᱛᱮ ᱵᱳᱨᱰᱤᱝ ᱥᱠᱩᱞ ᱥᱮ EMDBS ᱵᱟᱹᱭᱥᱟᱹᱣ ᱨᱮᱱᱟᱜ ᱯᱨᱚᱥᱛᱟᱵ ᱠᱚᱨᱟᱣ ᱠᱟᱛᱮ ᱡᱟᱛᱮ ST ᱯᱟᱹᱴᱷᱩᱣᱟᱹ ᱠᱚ ᱞᱟᱹᱜᱤᱫ ᱵᱟᱹᱲᱛᱤ ᱥᱩᱡᱳᱜᱽ ᱥᱩᱵᱤᱫᱷᱟ ᱧᱟᱢᱚᱜᱼᱟ, ᱡᱟᱦᱟᱸ ᱫᱚ ᱥᱠᱩᱞ ᱨᱮᱜᱮ ᱥᱮᱪᱮᱫ ᱠᱚ ᱦᱟᱛᱟᱣ ᱫᱟᱲᱮᱭᱟᱜᱼᱟ, ᱚᱱᱟ ᱦᱚᱸ ᱟᱵᱟᱥᱤᱠ ᱨᱮᱱᱟᱜ ᱥᱩᱵᱤᱫᱷᱟ ᱜᱮ᱾ Centre for Excellence for Sports, for Sports, ᱡᱷᱚᱛᱚᱣᱟᱜ ᱢᱮᱱᱢᱮ, ᱵᱤᱞᱰᱤᱝ, ᱥᱚᱨᱚᱧᱡᱟᱢ ᱮᱢᱟᱱ ᱮᱢᱟᱱ ᱥᱟᱶᱛᱮ ᱠᱷᱮᱞᱳᱸᱰ ᱠᱚ ᱵᱟᱠᱷᱨᱟ ᱥᱮᱱᱴᱟᱨ ᱚᱯᱷ ᱮᱠᱥᱤᱞᱮᱱᱥ ᱵᱟᱹᱭᱥᱟᱹᱣ ᱞᱟᱹᱜᱤᱫ᱾ ᱱᱚᱣᱟ ᱥᱮᱱᱴᱟᱨ ᱚᱯᱷ ᱮᱠᱥᱤᱞᱮᱱᱥ ᱫᱚ ᱡᱷᱚᱛᱚᱢ ᱯᱚᱱᱚᱛ ᱨᱮᱜᱮ ᱢᱤᱫᱴᱟᱝ ᱪᱤᱱᱦᱟᱹᱣ ᱥᱮ ᱟᱞᱟᱫᱟ ᱠᱷᱮᱞᱳᱸᱰ ᱟᱨ ᱢᱤᱫᱴᱟᱝ ᱜᱨᱩᱯ ᱠᱷᱮᱞᱳᱸᱰ ᱵᱟᱠᱷᱨᱟ ᱱᱤᱛᱚᱜᱟᱜ ᱚᱛᱛᱟᱫᱷᱩᱱᱤᱠ ᱥᱩᱡᱳᱜᱽ ᱥᱩᱵᱤᱫᱷᱟ ᱦᱟᱛᱟᱣ ᱠᱟᱛᱮ ᱠᱟᱹᱢᱤ ᱦᱚᱨᱟ ᱞᱮᱫ ᱠᱟᱱᱟ᱾ ᱢᱤᱫ ᱠᱟᱛᱷᱟ ᱛᱮ ᱮᱠᱞᱚᱵᱽᱵᱚ ᱢᱚᱰᱮᱞ ᱥᱮ ᱟᱵᱟᱥᱤᱠ ᱥᱠᱩᱞ ᱫᱚ ᱪᱮᱫ? ᱜᱚᱴᱟ ᱵᱷᱟᱨᱚᱛ ᱫᱤᱥᱚᱢ ᱨᱮ ᱱᱚᱣᱟ ᱫᱚ ᱢᱮᱱᱟᱜᱼᱟ᱾ ᱱᱚᱣᱟ ᱨᱮᱱᱟᱜ ᱮᱴᱟᱜ ᱧᱩᱛᱩᱢ ᱫᱚ ᱠᱟᱱᱟ EMRS ᱮᱠᱞᱚᱵᱽᱵᱚ ᱥᱠᱩᱞ᱾ ᱧᱮᱞ ᱡᱚᱝ ᱨᱮ ᱴᱟᱭᱤᱯ ᱫᱚ ᱯᱟᱵᱽᱞᱤᱠ, ᱮᱛᱚᱦᱚᱵ ᱟᱠᱟᱱᱟ 1999 ᱥᱟᱞ ᱥᱮ 24 ᱵᱚᱪᱷᱚᱨ ᱞᱟᱦᱟ ᱥᱮ 24 ᱵᱚᱪᱷᱚᱨ ᱥᱮᱨᱢᱟ ᱞᱟᱦᱟᱨᱮ᱾ ᱯᱨᱚᱛᱤᱥᱴᱷᱟᱛᱟ ᱫᱚ ᱩᱯᱚᱡᱟᱛᱤ ᱵᱤᱥᱚᱭᱚᱠ ᱢᱚᱱᱛᱨᱚᱱᱟᱞᱚᱭ, ᱵᱷᱟᱨᱚᱛ ᱥᱚᱨᱠᱟᱨ᱾ ᱚᱱᱟ ᱟᱹᱭᱩᱨ ᱛᱮ ᱮᱠᱞᱚᱵᱽᱵᱚ ᱢᱚᱰᱮᱞ ᱵᱳᱨᱰᱤᱝ ᱥᱠᱩᱞ ᱥᱮ EMDBS, Centre for Excellence for Sports, CES, school board ᱫᱚ CBSE᱾ ᱥᱤᱠᱠᱷᱟ ᱠᱚᱨᱛᱨᱤᱯᱚᱠᱠᱷᱚ ᱫᱚ ᱠᱟᱱᱟ ᱠᱚ National Education Society for Tribal Education ᱥᱮ MOTA, Society for Tribal Students᱾ ᱱᱚᱣᱟ ᱨᱤᱱᱤᱡ ᱪᱮᱭᱟᱨᱢᱮᱱ ᱫᱚ ᱠᱟᱱᱟᱭ ᱫᱷᱚᱨᱢᱮᱱᱫᱨᱚ ᱯᱨᱚᱫᱷᱟᱱ᱾ ᱪᱟᱱᱟᱪ ᱫᱚ 6 ᱠᱷᱚᱱ 12᱾ ᱩᱢᱮᱨ ᱫᱚ ᱦᱩᱭᱩᱜ ᱠᱟᱱᱟ 11 ᱠᱷᱚᱱ 19 ᱥᱮᱨᱢᱟ᱾ ᱟᱨ ᱠᱮᱢᱯᱟᱥ ᱫᱷᱚᱨᱚᱱ ᱫᱚ ᱛᱟᱦᱮᱸ ᱜᱮ ᱦᱩᱭᱩᱜᱼᱟ ᱟᱵᱟᱥᱤᱠ᱾ ᱚᱱᱩᱢᱳᱫᱚᱱ ᱵᱤᱨᱫᱟᱹᱜᱟᱲ ᱥᱚᱝᱠᱷᱟ ᱫᱚ ᱦᱩᱭᱩᱜ ᱠᱟᱱᱟ 690᱾ ᱠᱟᱨᱡᱚᱠᱚᱨᱤ ᱥᱮ ᱱᱤᱛᱚᱜ ᱡᱟᱦᱟᱸ ᱪᱟᱞᱟᱜ ᱠᱟᱱᱟ ᱚᱱᱟ ᱫᱚ 401᱾ ᱱᱚᱛᱷᱤᱵᱷᱩᱠᱛᱚ ᱪᱮ ᱡᱮ ᱯᱟᱹᱴᱷᱩᱣᱟᱹ ᱠᱚᱫᱚ ᱠᱚ ᱱᱚᱛᱷᱤᱵᱷᱩᱠᱛᱚ ᱧᱩᱛᱩᱢ ᱢᱮᱱᱟᱜ ᱛᱟᱠᱚᱣᱟ 1,13,275᱾ ᱚᱱᱟ ᱢᱩᱫᱽᱨᱮ ᱠᱚᱲᱟ ᱜᱤᱫᱽᱨᱟᱹ ᱫᱚ ᱦᱩᱭᱩᱜ ᱠᱟᱱᱟ ᱠᱚ 56,107 ᱟᱨ ᱠᱩᱲᱤ ᱜᱤᱫᱽᱨᱟᱹ ᱫᱚ 57,168 ᱡᱚᱱᱟ᱾ ᱟᱸᱡᱚᱢ ᱠᱮᱫ ᱛᱟᱵᱚᱱᱟᱯᱮ ᱮᱠᱞᱚᱵᱽᱵᱚ ᱢᱚᱰᱮᱞ ᱨᱮᱥᱤᱰᱮᱱᱴᱤᱭᱟᱞ ᱥᱠᱤᱢ ᱵᱟᱵᱚᱫ ᱛᱮ ᱛᱷᱩᱛᱤ᱾ 75, ᱚᱱᱟ ᱢᱩᱫᱽᱨᱮ ᱠᱚᱲᱟ ᱜᱤᱫᱽᱨᱟᱹ ᱫᱚ ᱦᱩᱭᱩᱜ ᱠᱟᱱᱟ ᱠᱚ 56,107 ᱟᱨ ᱠᱩᱲᱤ ᱜᱤᱫᱽᱨᱟᱹ ᱫᱚ 57,168 ᱡᱚᱱᱟ᱾ ᱟᱸᱡᱚᱢ ᱠᱮᱫ ᱛᱟᱵᱚᱱᱟᱯᱮ ᱮᱠᱞᱚᱵᱽᱵᱚ ᱢᱚᱰᱮᱞ ᱨᱮᱥᱤᱰᱮᱱᱴᱤᱭᱟᱞ ᱥᱠᱤᱢ ᱵᱟᱵᱚᱫ ᱛᱮ ᱛᱷᱩᱛᱤ, ᱛᱷᱩᱛᱤ ᱠᱮᱫᱟᱭ ᱵᱳᱭᱫᱚᱱᱟᱛᱷ ᱦᱟᱸᱥᱫᱟ᱾ ᱱᱤᱛᱚᱜ ᱜᱟᱯᱟᱱᱟᱜ ᱟᱠᱷᱲᱟ ᱠᱟᱹᱢᱤᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱩᱞᱤᱱ ᱪᱚᱸᱫᱽᱨᱚ ᱢᱟᱱᱰᱤᱭᱟ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱚᱱᱚᱬᱦᱤᱭᱟᱹ ᱦᱮᱞᱢᱮᱞ᱾ ᱱᱚᱣᱟ ᱨᱮᱠᱚ ᱥᱮᱞᱮᱫ ᱟᱠᱟᱱᱟ ᱪᱤᱱᱢᱚᱭᱤ ᱦᱟᱸᱥᱫᱟ, ᱢᱚᱞᱤᱱᱫᱚ ᱦᱟᱸᱥᱫᱟ, ᱢᱟᱞᱚᱛᱤ ᱦᱮᱢᱵᱨᱚᱢ ᱥᱟᱶᱛᱮ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱵᱤᱡᱚᱭ ᱦᱮᱢᱵᱨᱚᱢ᱾ ᱯᱚᱧᱪᱚᱯᱩᱨᱤᱧ ᱵᱟᱹᱜᱤᱭᱟᱠᱟᱱ, ᱢᱚᱬᱮ ᱠᱚᱣᱟᱜ ᱫᱟᱨᱮ ᱛᱮ᱾ ᱯᱚᱧᱪᱚᱯᱩᱨᱤᱧ ᱵᱟᱹᱜᱤᱭᱟᱠᱟᱱ, ᱢᱚᱬᱮ ᱠᱚᱣᱟᱜ ᱫᱟᱨᱮ ᱛᱮ᱾ ᱤᱧ ᱥᱟᱶᱛᱮ ᱵᱟᱝ ᱠᱚ ᱪᱟᱞᱟᱜ ᱪᱤᱞᱤ ᱦᱚᱸ᱾ ᱥᱤᱢ ᱦᱚᱯᱚᱱ ᱜᱮ ᱥᱩᱫᱷᱩ ᱤᱫᱤᱧᱟ᱾ ᱤᱧ ᱥᱟᱶᱛᱮ ᱵᱟᱝ ᱠᱚ ᱪᱟᱞᱟᱜ ᱪᱤᱞᱤ ᱦᱚᱸ᱾ ᱥᱤᱢ ᱦᱚᱯᱚᱱ ᱜᱮ ᱥᱩᱫᱷᱩ ᱤᱫᱤᱧᱟ᱾ ᱫᱮᱞᱟ ᱫᱮᱞᱟ ᱜᱤᱫᱤ ᱠᱩᱲᱤ, ᱵᱟᱨᱭᱟ ᱞᱩᱛᱩᱨ ᱥᱚᱱᱟ ᱛᱤᱧ ᱫᱚ ᱦᱟᱞᱟᱝ ᱯᱮ᱾ ᱫᱮᱞᱟ ᱫᱮᱞᱟ ᱜᱤᱫᱤ ᱠᱩᱲᱤ, ᱵᱟᱨᱭᱟ ᱞᱩᱛᱩᱨ ᱥᱚᱱᱟ ᱛᱤᱧ ᱫᱚ ᱦᱟᱞᱟᱝ ᱯᱮ᱾ ᱡᱟᱦᱟᱸ ᱛᱟᱦᱮᱸ ᱠᱟᱱᱟ ᱵᱟᱹᱴᱤ ᱞᱚᱴᱟ ᱦᱟᱛᱟᱣᱟᱱᱟᱭ ᱠᱟᱹᱴᱩᱲᱤ᱾ ᱟᱫᱚ ᱛᱤᱨᱤ ᱵᱟᱞᱟᱝ ᱧᱟᱯᱟᱢᱟ᱾ ᱡᱟᱦᱟᱸ ᱛᱟᱦᱮᱸ ᱠᱟᱱᱟ ᱵᱟᱹᱴᱤ ᱞᱚᱴᱟ ᱦᱟᱛᱟᱣᱟᱱᱟᱭ ᱠᱟᱹᱴᱩᱲᱤ᱾ ᱟᱫᱚ ᱛᱤᱨᱤ ᱵᱟᱞᱟᱝ ᱧᱟᱯᱟᱢᱟ᱾ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱛᱟᱦᱮᱸ ᱠᱟᱱᱟ ᱵᱤᱡᱚᱭ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾